ᱥᱟᱱᱟᱢ ᱠᱚ ᱥᱟᱹᱜᱩᱱ ᱫᱟᱨᱟᱢ ᱡᱚᱦᱟᱨ᱾ ᱤᱧ ᱠᱮ ᱠᱮ ᱨᱟᱯᱟᱡᱽ ᱟᱨ ᱟᱯᱮ ᱯᱮ ᱧᱮᱞᱮᱜᱼᱟ ᱟᱞᱮᱭᱟᱜ ᱠᱷᱮᱨᱣᱟᱞ ᱟᱲᱟᱝ ᱨᱤᱯᱳᱨᱴᱤᱝ ᱪᱮᱱᱮᱞ᱾ ᱵᱚᱭᱦᱟ ᱠᱚ, ᱡᱟᱣ ᱥᱮᱨᱢᱟ ᱞᱮᱠᱟᱜᱮ ᱱᱮᱥ ᱦᱚᱸ 22 ᱯᱩᱥ ᱵᱚᱸᱜᱟ, ᱢᱮᱱᱮᱫ ᱤᱝᱨᱮᱡᱤ 17 ᱡᱟᱱᱩᱣᱟᱨᱤ ᱛᱟᱹᱨᱤᱠᱷ ᱦᱤᱞᱳᱜ 24 ᱯᱚᱨᱜᱚᱱᱟ ᱡᱮᱞᱟ ᱨᱮᱱᱟᱜ ᱥᱚᱦᱤᱫ ᱯᱚᱞᱞᱤ ᱛᱤᱨᱭᱳ ᱜᱷᱟᱴ ᱨᱮ ᱢᱤᱫ ᱢᱟᱦᱟ ᱨᱮ ᱢᱤᱫᱴᱟᱝ ᱟᱹᱰᱤ ᱢᱟᱨᱟᱝ ᱥᱟᱸᱜᱮ ᱡᱟᱝ ᱵᱟᱦᱟ ᱵᱚᱦᱮᱞ ᱟᱠᱷᱲᱟ ᱥᱟᱯᱲᱟᱣ ᱞᱮᱱ ᱛᱟᱦᱮᱸᱡᱚᱜ᱾ ᱟᱨ ᱱᱚᱣᱟ ᱫᱟᱢᱟᱱ ᱠᱟᱹᱢᱤ ᱫᱚᱭ ᱥᱟᱯᱲᱟᱣ ᱞᱮᱫ ᱛᱟᱦᱮᱸ ᱠᱟᱱᱟ ᱱᱚᱫᱤᱭᱟ 24 ᱯᱚᱨᱜᱚᱱᱟ ᱢᱟᱹᱡᱷᱤ ᱢᱟᱰᱣᱟ ᱜᱟᱶᱛᱟ, ᱡᱟᱦᱟᱸ ᱫᱚ ᱥᱟᱹᱨᱤᱜᱮ ᱢᱤᱫᱴᱟᱝ ᱥᱟᱨᱦᱟᱣᱟᱱ ᱠᱟᱹᱢᱤ ᱠᱟᱱᱟ᱾ ᱪᱮᱫᱟᱜ ᱪᱮ ᱛᱮᱦᱮᱧ ᱱᱩᱭ ᱜᱟᱶᱛᱟ ᱵᱟᱨᱭᱟ ᱡᱮᱞᱟ ᱨᱮᱱ, ᱢᱮᱱᱮᱫ ᱱᱚᱫᱤᱭᱟ ᱟᱨ 24 ᱯᱚᱨᱜᱚᱱᱟ ᱡᱮᱞᱟ ᱨᱮᱱ ᱦᱚᱲ ᱠᱚ ᱡᱟᱝ ᱵᱟᱦᱟ ᱵᱚᱦᱮᱞ ᱛᱟᱞᱟᱛᱮ ᱡᱩᱢᱤᱫ ᱦᱚᱪᱚ ᱨᱮᱭᱟᱜ ᱢᱤᱫᱴᱟᱝ ᱠᱩᱨᱩᱢᱩᱴᱩᱭ ᱩᱫᱩᱜ ᱟᱠᱟᱫᱼᱟ᱾ ᱥᱟᱹᱨᱤᱜᱮ ᱱᱚᱝᱠᱟ ᱜᱮ ᱡᱩᱫᱤ ᱟᱵᱚᱨᱮᱱ ᱥᱩᱥᱟᱹᱨᱤᱭᱟᱹ ᱜᱟᱛᱮ ᱜᱟᱶᱛᱟ ᱠᱚ ᱢᱤᱢᱤᱫᱴᱟᱝ ᱠᱟᱛᱮ ᱨᱮᱦᱚᱸ ᱟᱵᱚ ᱠᱚ ᱡᱩᱢᱤᱫ ᱦᱚᱪᱚ ᱨᱮᱭᱟᱜ ᱠᱟᱹᱨᱫᱷᱟᱹᱱᱤ ᱠᱚ ᱩᱫᱩᱜ ᱞᱮᱠᱷᱟᱱ ᱯᱟᱞᱮᱱ ᱦᱤᱴᱟᱹᱝ ᱡᱷᱟᱲᱟᱝ ᱫᱚ ᱟᱨ ᱵᱟᱵᱚᱱ ᱛᱟᱦᱮᱱᱟ᱾ ᱮᱱᱠᱷᱟᱱ ᱫᱮᱞᱟ ᱛᱚᱵᱮ ᱱᱚᱣᱟ ᱟᱸᱥ ᱫᱚᱦᱚ ᱠᱟᱛᱮ ᱜᱮ ᱛᱮᱦᱮᱧᱟᱜ ᱱᱚᱣᱟ ᱠᱷᱟᱴᱚ ᱢᱟᱪᱷᱟ ᱨᱤᱯᱳᱨᱴ ᱛᱟᱞᱟᱛᱮ ᱚᱱᱟ ᱥᱟᱯᱲᱟᱣ ᱞᱮᱫ ᱠᱚ ᱡᱤᱞᱤᱧ ᱰᱟᱦᱟᱨ ᱨᱮᱭᱟᱜ ᱠᱟᱹᱢᱤ ᱦᱚᱨᱟ ᱵᱚᱱ ᱧᱮᱞ ᱞᱮᱜᱮ᱾ ᱱᱚᱣᱟ ᱵᱚᱸᱜᱟ ᱵᱩᱨᱩ ᱫᱚ ᱡᱤᱞᱤᱧ ᱰᱟᱦᱟᱨ ᱮᱛᱚᱦᱚᱵ ᱞᱟᱦᱟ ᱨᱮᱭᱟᱜ ᱵᱚᱸᱜᱟ ᱵᱩᱨᱩ ᱠᱟᱱᱟ᱾ ᱱᱚᱣᱟ ᱵᱚᱸᱜᱟ ᱵᱩᱨᱩ ᱛᱟᱞᱟ ᱛᱮᱜᱮ ᱡᱟᱛᱨᱤ ᱠᱚ ᱞᱟᱹᱜᱤᱫ ᱡᱟᱝ ᱵᱟᱦᱟ ᱵᱚᱦᱮᱞ ᱜᱷᱟᱴ ᱫᱚᱠᱚ ᱠᱤᱨᱤᱧ ᱫᱚᱦᱚ ᱠᱮᱜᱼᱟ᱾ ᱟᱞᱮ ᱨᱮᱱ ᱡᱟᱹᱛᱤ ᱠᱚ ᱮᱛᱚᱢ ᱠᱚ ᱠᱷᱚᱱᱟᱜ ᱠᱚ ᱦᱤᱡᱩᱜ ᱟᱠᱚ, ᱥᱮᱱᱚᱜ ᱟᱠᱚ, ᱨᱚᱲ ᱟᱠᱚ, ᱞᱟᱸᱫᱟᱭᱟᱠᱚ, ᱛᱷᱩᱛᱤᱭᱟᱠᱚ, ᱠᱟᱛᱷᱟᱭ ᱜᱮ ᱛᱚᱵᱮ ᱠᱷᱟᱱ ᱱᱟᱭ ᱵᱟᱲᱮ, ᱱᱟᱯᱟᱭ ᱵᱟᱲᱮ ᱛᱚᱵᱮ ᱠᱷᱟᱱ᱾ ᱟᱫᱚ ᱡᱟᱦᱟᱸ ᱜᱮ ᱫᱩᱨ ᱧᱟᱢ ᱵᱟᱝ ᱧᱟᱢ, ᱧᱟᱢ ᱟᱠᱟᱫ ᱵᱟᱠᱚ ᱧᱟᱢ ᱟᱠᱟᱫ, ᱜᱟᱰᱟ ᱯᱟᱨᱚᱢ, ᱵᱩᱨᱩ ᱯᱟᱨᱚᱢ, ᱢᱟ ᱛᱚᱵᱮ᱾ ᱱᱟᱹᱭ ᱯᱟᱨᱚᱢ, ᱜᱟᱰᱟ ᱯᱟᱨᱚᱢ, ᱢᱮᱱᱟᱜ ᱱᱟᱭ ᱵᱟᱲᱮ, ᱱᱟᱯᱟᱭ ᱵᱟᱲᱮ ᱛᱚᱵᱮ ᱠᱷᱟᱱ ᱜᱚᱸᱥᱟᱭ, ᱟᱞᱮ ᱠᱟᱬᱟ ᱢᱟᱹᱱᱢᱤ ᱱᱚᱣᱟ ᱛᱤᱨᱭᱳ ᱜᱷᱟᱴ ᱨᱮ ᱫᱤᱥᱚᱢ ᱫᱤᱥᱚᱢ ᱦᱚᱲ ᱩᱭᱦᱟᱹᱨ ᱠᱟᱛᱮ ᱱᱟᱭ ᱵᱟᱲᱮ, ᱱᱟᱯᱟᱭ ᱵᱟᱲᱮ ᱟᱬᱜᱚᱱ ᱠᱟᱱᱟ, ᱛᱚᱵᱮ ᱠᱷᱟᱱ ᱱᱟᱭ ᱵᱟᱲᱮ, ᱱᱟᱯᱟᱭ ᱵᱟᱲᱮ ᱛᱚᱵᱮ᱾ ᱜᱚᱰ ᱞᱟᱦᱟ ᱨᱮ ᱵᱤᱱ᱾ ᱱᱤᱭᱟᱹ ᱛᱟᱭᱚᱢ ᱚᱱᱟ ᱡᱟᱝ ᱵᱟᱦᱟ ᱵᱚᱦᱮᱞ ᱜᱷᱟᱴ ᱨᱮ ᱩᱱᱠᱩ ᱵᱚᱸᱜᱟ ᱵᱩᱨᱩ ᱠᱚ ᱧᱩᱛᱩᱢ ᱛᱮ ᱟᱨ ᱢᱤᱫ ᱫᱷᱟᱣ ᱠᱚ ᱪᱩᱨᱩᱡᱟᱜᱼᱟ, ᱵᱩᱨᱩᱡᱟᱜᱼᱟ ᱟᱨ ᱛᱟᱭᱚᱢ ᱫᱟᱨᱟᱢ ᱩᱱᱠᱩ ᱡᱤᱞᱤᱧ ᱰᱟᱦᱟᱨ ᱡᱟᱛᱨᱤ ᱠᱚ ᱞᱟᱹᱜᱤᱫ ᱦᱚᱨ ᱠᱚ ᱟᱲᱟᱜ ᱥᱚᱡᱷᱮ ᱟᱠᱚᱣᱟ᱾ ᱛᱮᱵᱚᱱ ᱛᱟᱦᱮᱸ᱾ ᱦᱚᱪᱚ ᱟᱠᱚ ᱢᱟ ᱟᱨ ᱥᱟᱱᱛᱤ ᱛᱮᱠᱚ ᱛᱟᱦᱮᱱᱟ, ᱱᱚᱣᱟ ᱟᱸᱥ ᱤᱫᱤ ᱠᱟᱛᱮ ᱜᱮ ᱱᱚᱰᱮ ᱫᱚᱵᱚᱱ ᱥᱚᱦᱚᱨ ᱥᱮᱴᱮᱨ ᱟᱠᱟᱱᱟ᱾ ᱢᱮᱱᱠᱷᱟᱱ ᱥᱟᱹᱨᱤᱜᱮ ᱟᱵᱚᱣᱟᱜ ᱫᱩᱠ ᱨᱮᱱᱟᱜ ᱠᱟᱛᱷᱟ ᱨᱮᱦᱚᱸ ᱟᱵᱚ ᱛᱮᱦᱮᱧ ᱡᱟᱦᱟᱸ ᱠᱚ ᱟᱫᱚ ᱠᱷᱟᱱ ᱱᱚᱝᱠᱟ ᱞᱮᱛᱟᱲ ᱜᱮ ᱡᱤᱞᱤᱧ ᱰᱟᱦᱟᱨ ᱠᱟᱹᱢᱤ ᱦᱚᱨᱟ ᱫᱚ ᱪᱟᱹᱞᱩ ᱟᱠᱟ ᱛᱟᱦᱮᱱᱟ ᱥᱮᱛᱟᱜ 10 ᱴᱟᱲᱟᱝ ᱠᱷᱚᱱ ᱯᱟᱭᱟᱝ ᱯᱩᱭᱩᱝ 6 ᱴᱟᱲᱟᱝ᱾ এমনি টেনে দে না। এমনি দুটো। এমনি টেনে দে না। এমনি দুটো। মঞ্চের ডান পাশে আদিবাসী সমাজের মা বোনেরা গঙ্গার ঘাটে সুশৃঙ্খল সারিবদ্ধভাবে আদিবাসী সমাজের মানুষ বাদ্যযন্ত্র সহকারে নৃত্য পরিবেশন, কৃষ্টি সংস্কৃতি পরিবেশন অত্যন্ত বিপুলতার সাথে সুশৃঙ্খলভাবে শান্তিপূর্ণভাবে ᱧᱟᱢ ᱟᱠᱟᱫᱟᱢ ᱥᱚᱢᱚᱭ? ᱧᱮᱞᱤᱧ ᱠᱟᱱᱟᱢ ᱛᱚ? আমরা দেখতে পাচ্ছি। ᱱᱚᱫᱤᱭᱟ ᱡᱮᱞᱟ ᱨᱮᱱᱟᱜ ᱟᱵᱚ ᱵᱚᱱ ᱟᱹᱜᱩ ᱟᱠᱟᱫᱟ ᱟᱨ ᱱᱚᱣᱟ ᱛᱤᱞᱭᱟᱹᱜᱷᱟᱴ ᱨᱮ ᱠᱷᱟᱱᱟᱯᱩᱨᱤ ᱨᱮ ᱱᱟᱭᱜᱮ ᱱᱟᱯᱟᱭ ᱛᱮᱵᱚᱱ ᱮᱢᱟ ᱠᱚ ᱠᱟᱱᱟ᱾ ᱚᱱᱟᱜᱮ ᱟᱵᱚᱣᱟᱜ, ᱟᱵᱚ ᱨᱮᱦᱚᱸ ᱥᱟᱱᱛᱤ ᱛᱮᱵᱚᱱ ᱛᱟᱦᱮᱱ ᱢᱟ᱾ ᱟᱫᱚ ᱢᱟ ᱮᱱᱠᱷᱟᱱ ᱱᱚᱣᱟ ᱡᱤᱞᱤᱧ ᱰᱟᱦᱟᱨ ᱠᱟᱹᱢᱤ ᱦᱚᱨᱟ ᱧᱮᱞ ᱢᱩᱪᱟᱹᱫ ᱛᱟᱭᱚᱢ ᱱᱚᱣᱟ ᱡᱤᱞᱤᱧ ᱰᱟᱦᱟᱨ ᱫᱚᱝ ᱮᱱᱮᱡ ᱟᱠᱷᱲᱟ ᱥᱮᱱ ᱫᱮᱞᱟᱧ ᱵᱟᱹᱴᱤᱭᱟᱹᱣ ᱤᱫᱤ ᱵᱚᱱ ᱞᱮᱜᱮ᱾ ᱛᱤᱞᱭᱟᱹᱜᱷᱟᱴ, ᱫᱷᱟᱹᱨᱛᱤᱜᱷᱟᱴ, ᱢᱮᱱᱮᱫ ᱫᱚᱭᱟ ᱜᱚᱸᱜᱟ ᱧᱩᱛᱩᱢ ᱛᱮ ᱱᱚᱣᱟ ᱛᱤᱞᱭᱟᱹᱜᱷᱟᱴ ᱨᱮ ᱡᱟᱝ ᱵᱟᱦᱟ ᱵᱚᱱ ᱵᱚᱦᱮᱞ ᱟᱹᱜᱩᱭᱮᱫᱼᱟ, ᱡᱟᱛᱮ ᱫᱷᱟᱹᱨᱛᱤ ᱨᱮᱱᱟᱜ ᱦᱚᱲᱟᱜ ᱡᱟᱝ ᱵᱟᱦᱟ ᱵᱚᱦᱮᱞ ᱞᱮᱠᱷᱟᱱ ᱟᱯᱮ ᱟᱯᱮᱭᱟᱜ ᱫᱟᱢᱟᱱ ᱚᱠᱛᱚ ᱯᱚᱞᱚᱢ ᱠᱟᱛᱮ ᱥᱚᱢᱚᱭ ᱠᱷᱚᱸᱰᱚᱱ ᱠᱟᱛᱮ ᱱᱚᱰᱮ ᱯᱮ ᱥᱚᱦᱚᱨ ᱥᱮᱴᱮᱨ ᱟᱠᱟᱱᱟ᱾ ᱞᱟᱭᱼᱞᱟᱠᱪᱟᱨ, ᱟᱯᱱᱟᱨᱟᱜ ᱱᱮᱭᱟᱢ ᱱᱮᱢᱟᱪᱟᱨ, ᱟᱯᱱᱟᱨᱟᱜ ᱡᱟᱹᱛᱤ ᱫᱷᱚᱨᱚᱢ ᱵᱟᱧᱪᱟᱣ ᱫᱚᱦᱚ ᱫᱤᱥᱟᱹ ᱠᱟᱛᱮ ᱟᱯᱮ ᱢᱟᱹᱡᱷᱤ ᱢᱟᱰᱣᱟ ᱥᱟᱶ ᱥᱟᱶᱛᱮ ᱢᱟᱹᱡᱷᱤ ᱢᱟᱯᱟᱡᱤ, ᱢᱮᱱᱮᱫ ᱯᱤᱞᱪᱩ ᱦᱟᱲᱟᱢ ᱯᱤᱞᱪᱩ ᱵᱩᱰᱷᱤ ᱨᱮᱱ ᱜᱟᱬᱟ ᱠᱚ ᱥᱟᱱᱟᱢ ᱠᱚ ᱜᱚᱲᱚ ᱥᱚᱯᱚᱦᱚᱫ ᱯᱮ ᱮᱢᱟ ᱠᱚᱣᱟ᱾ ᱱᱚᱣᱟ ᱜᱮ ᱟᱯᱮ ᱥᱟᱱᱟᱢ ᱠᱚᱴᱷᱮᱱ ᱟᱨᱫᱟᱥ ᱟᱨ ᱱᱮᱦᱚᱨ ᱛᱟᱦᱮᱱ ᱠᱟᱱᱟ᱾